ᱡᱚᱦᱟᱨ ᱜᱮ, ᱜᱩᱰ ᱢᱚᱨᱱᱤᱝ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱟᱯᱮ ᱦᱚᱸ ᱱᱟᱯᱟᱭ ᱜᱮ ᱢᱮᱱᱟᱜ ᱯᱮᱭᱟ᱾ ᱤᱧ ᱦᱚᱸᱧ ᱴᱷᱤᱠ ᱜᱮᱭᱟ᱾ ᱟᱨ ᱛᱮᱦᱮᱧ ᱫᱚ ᱱᱟᱥᱮᱱᱟᱜ ᱵᱟᱦᱨᱮ ᱥᱮᱫ ᱪᱟᱞᱟᱜ ᱦᱩᱭᱩᱜ ᱠᱟᱱᱟ ᱫᱟᱬᱟᱱ᱾ ᱟᱨ ᱛᱮᱦᱮᱧᱟᱜ ᱢᱳᱥᱚᱢ ᱫᱚ ᱢᱚᱛᱞᱚᱵ ᱠᱤ ᱴᱷᱤᱠ ᱦᱚᱸ ᱵᱚᱞᱮ ᱭᱟ ᱢᱚᱛᱞᱚᱵ ᱟᱪᱪᱷᱟ ᱦᱚᱸ ᱢᱮᱱ ᱦᱚᱸᱢ ᱢᱮᱱ ᱫᱟᱲᱮᱭᱟᱜᱼᱟ ᱭᱟ ᱠᱷᱟᱨᱟᱯ ᱦᱚᱸ᱾ ᱢᱚᱛᱞᱚᱵ ᱠᱤ ᱥᱮᱛᱟᱜ ᱵᱮᱲᱟ ᱠᱟᱯᱷᱤ ᱠᱩᱦᱟᱥᱟᱭ ᱛᱟᱦᱮᱸᱜᱼᱟ ᱟᱨ ᱱᱤᱛᱚᱜ ᱫᱚ ᱢᱟᱱᱮ ᱫᱟᱜ ᱡᱩᱴᱟᱹᱣ ᱠᱮᱫᱟ᱾ ᱟᱫᱚ ᱱᱚᱣᱟ ᱨᱮᱭᱟᱜ ᱢᱳᱥᱚᱢ ᱨᱮᱭᱟᱜ ᱟᱱᱚᱱᱫ ᱩᱴᱷᱟᱹᱣ ᱠᱟᱛᱮ ᱤᱧ ᱱᱚᱣᱟ ᱟᱲᱮ ᱞᱚᱠᱥᱢᱚᱱ, ᱦᱟᱱᱟ ᱟᱲᱮ ᱨᱟᱢ ᱢᱮᱱᱟᱭᱟ, ᱵᱟᱱᱟᱨ ᱜᱮ ᱦᱮᱢᱵᱨᱚᱢ ᱵᱚᱭᱦᱟ ᱢᱮᱱᱟᱜ ᱞᱤᱧᱟ᱾ ᱱᱚᱝᱠᱟ ᱛᱮᱵᱚᱱ ᱧᱮᱞ ᱫᱟᱲᱮᱭᱟᱜ ᱜᱮᱭᱟ, ᱢᱳᱥᱚᱢ ᱫᱚ ᱠᱟᱯᱷᱤ ᱴᱷᱟᱱᱰᱟᱣ ᱠᱟᱫᱟ ᱟᱨ ᱯᱷᱤᱨ ᱥᱟᱛ ᱨᱮ ᱫᱟᱜ ᱦᱚᱸ ᱫᱟᱜ ᱟᱠᱟᱫᱟ᱾ ᱟᱨ ᱯᱷᱤᱨ ᱱᱤᱛᱚᱜ ᱫᱚ ᱫᱷᱟᱱᱵᱟᱫᱽ ᱨᱮᱭᱟᱜ ᱨᱟᱥᱛᱮ ᱨᱮ ᱢᱮᱱᱟᱜ ᱞᱤᱧᱟ᱾ ᱱᱚᱣᱟ ᱨᱮᱫᱚ ᱜᱳᱵᱤᱱᱫᱽᱯᱩᱨ ᱠᱟᱱᱟ, ᱱᱚᱣᱟ ᱫᱚ ᱯᱩᱞᱤᱥ ᱞᱟᱭᱤᱱ ᱠᱟᱱᱟ᱾ ᱟᱫᱚ ᱱᱤᱛᱚᱜ ᱱᱚᱰᱮ ᱠᱷᱚᱱ ᱪᱟᱞᱟᱜ ᱦᱩᱭᱩᱜᱼᱟ, ᱢᱟᱨᱠᱮᱴ ᱛᱮ ᱪᱟᱞᱟᱜ ᱦᱩᱭᱩᱜᱼᱟ᱾ ᱢᱟᱨᱠᱮᱴ ᱨᱮ ᱠᱩᱪ ᱠᱟᱢ ᱢᱮᱱᱟᱜᱼᱟ᱾ ᱯᱷᱤᱨ ᱱᱚᱣᱟ ᱨᱮᱵᱚᱱ ᱧᱮᱞ ᱫᱟᱲᱮᱭᱟᱜᱼᱟ, ᱱᱚᱣᱟ ᱠᱟᱱ ᱜᱮᱭᱟ ᱯᱩᱞᱤᱥ ᱞᱟᱭᱤᱱ ᱫᱷᱟᱱᱵᱟᱫᱽ᱾ ᱴᱷᱟᱱᱰ ᱛᱮ ᱯᱩᱨᱟᱹ ᱯᱷᱮᱥ ᱠᱚ ᱤᱭᱟᱹ ᱪᱟᱵᱟᱭᱮᱱᱟ ᱠᱩᱣᱟᱥᱟ ᱛᱮ᱾ ᱥᱮᱛᱟᱜ ᱥᱮᱛᱟᱜ ᱠᱟᱯᱷᱤ ᱡᱟᱫᱟ ᱠᱩᱣᱟᱥᱟ ᱛᱮ, ᱟᱨ ᱱᱤᱛᱚᱜ ᱢᱳᱥᱚᱢ ᱫᱚ ᱴᱷᱤᱠ ᱜᱮ ᱢᱮᱱᱟᱜᱼᱟ᱾ ᱛᱚ ᱚᱱᱟᱛᱮ ᱟᱪᱪᱷᱟ ᱜᱮ ᱟᱴᱠᱟᱨᱚᱜ ᱠᱟᱱᱟ᱾ ᱢᱚᱛᱞᱚᱵ ᱠᱭᱟ ᱵᱚᱞᱛᱮ ᱦᱮᱸ, ᱥᱮᱛᱟᱜ ᱥᱮᱛᱟᱜ ᱫᱚ ᱢᱚᱛᱞᱚᱵ ᱤᱱᱟᱹᱜ ᱫᱚ ᱢᱚᱱᱮ ᱫᱚ ᱱᱤᱛᱚᱜ ᱫᱚ ᱥᱟᱭᱟᱫ ᱢᱚᱱᱮ ᱢᱮᱱᱟᱜ ᱛᱮᱜᱮ ᱦᱟᱸ ᱟᱡ ᱦᱟᱢᱠᱳ ᱜᱷᱩᱢᱱᱮ ᱡᱟᱱᱟ ᱦᱮ, ᱛᱚ ᱥᱟᱭᱟᱫ ᱚᱱᱟ ᱤᱭᱟᱹ ᱛᱮᱜᱮ ᱢᱚᱱᱮ ᱫᱚ ᱠᱷᱩᱥ ᱢᱮᱱᱟᱜᱼᱟ᱾ ᱟᱨ ᱦᱟᱸᱜ ᱵᱚᱱ ᱧᱮᱞᱟ ᱢᱚᱛᱞᱚᱵ ᱠᱤ ᱢᱟᱨᱠᱮᱴ ᱨᱮ ᱪᱟᱞᱟᱣ ᱠᱟᱛᱮ ᱪᱮᱫ ᱠᱚ ᱦᱟᱛᱟᱣ ᱦᱩᱭᱩᱜ ᱠᱟᱱᱟ, ᱪᱮᱫ ᱠᱚ ᱟᱨ ᱦᱚᱸ ᱢᱚᱛᱞᱚᱵ ᱠᱤ ᱠᱩᱪ ᱢᱮᱱᱟᱜᱼᱟ ᱯᱟᱨᱥᱚᱱᱟᱞ ᱠᱟᱢ, ᱚᱱᱟ ᱤᱭᱟᱹᱛᱮ ᱟᱨᱦᱚᱸ ᱪᱟᱞᱟᱣ ᱦᱩᱭᱩᱜᱼᱟ᱾ ᱱᱚᱸᱰᱮ ᱫᱚ ᱠᱩᱪ ᱯᱟᱨᱥᱚᱱᱟᱞ ᱠᱟᱢ ᱛᱟᱦᱮᱸ, ᱚᱱᱟ ᱠᱟᱢ ᱠᱚ ᱦᱩᱭ ᱵᱟᱲᱟ ᱠᱟᱛᱮ ᱡᱚ ᱵᱷᱤ ᱯᱟᱨᱥᱚᱱᱟᱞ ᱠᱟᱢ ᱠᱚ ᱛᱟᱦᱮᱸᱜᱼᱟ, ᱚᱱᱟ ᱠᱚ ᱤᱭᱟᱹ ᱠᱚᱨᱟᱣ ᱠᱟᱛᱮ ᱱᱤᱛ ᱵᱚᱱ ᱧᱮᱞ ᱮᱫᱟ ᱫᱷᱟᱱᱵᱟᱫᱽ ᱨᱮᱭᱟᱜ ᱯᱷᱮᱢᱟᱥ ᱠᱚᱞᱮᱡᱽ, ᱡᱚ ᱜᱟᱨᱞᱥ ᱠᱚᱞᱮᱡᱽ ᱠᱟᱱᱟ, SSLNT᱾ ᱱᱚᱣᱟ ᱫᱚ ᱤᱭᱟᱹ ᱫᱷᱟᱱᱵᱟᱫᱽ ᱨᱮᱭᱟᱜ ᱢᱚᱦᱤᱞᱟ ᱠᱚᱞᱮᱡᱽ ᱠᱟᱱᱟ᱾ ᱟᱨ ᱯᱷᱤᱨ ᱱᱚᱣᱟ ᱨᱳᱰ ᱵᱚᱱ ᱪᱟᱞᱟᱜ ᱠᱟᱱᱟ, ᱱᱚᱣᱟ ᱫᱚ ᱵᱮᱠᱟᱨ ᱵᱟᱸᱫᱷ ᱢᱮᱱᱟᱜᱼᱟ, ᱚᱱᱟ ᱨᱳᱰ ᱟᱨ ᱥᱴᱮᱥᱚᱱ ᱥᱤᱫᱷᱮ ᱱᱚᱣᱟ ᱨᱳᱰ ᱛᱮᱜᱮ ᱵᱚᱱ ᱪᱟᱞᱟᱣ ᱫᱟᱲᱮᱭᱟᱜᱼᱟ᱾ ᱟᱨ ᱵᱟᱜᱟᱞ ᱨᱮ ᱱᱚᱣᱟ ᱫᱚ ᱢᱚᱦᱤᱞᱟ B.Ed college ᱠᱟᱱᱟ, ᱱᱚᱣᱟ ᱟᱲᱮ ᱵᱚᱱ ᱧᱮᱞ ᱫᱟᱲᱮᱭᱟᱜᱼᱟ᱾ ᱢᱚᱦᱤᱞᱟ B.Ed college. ᱢᱳᱥᱚᱢ ᱛᱷᱚᱲᱟ ᱠᱷᱟᱨᱟᱯ ᱜᱮᱭᱟ ᱟᱨ ᱯᱷᱤᱨ ᱡᱚ ᱥᱟᱢᱱᱮ ᱨᱮᱭᱟᱜ ᱵᱷᱤᱭᱩ ᱦᱚᱸ ᱛᱷᱚᱲᱟ ᱤᱭᱟᱹ ᱜᱮᱭᱟ, ᱰᱤᱥᱴᱟᱨᱵ ᱜᱮᱭᱟ, ᱚᱱᱟ ᱤᱭᱟᱹᱛᱮ ᱱᱟᱥᱮᱱᱟᱜ ᱢᱟᱯᱤᱧ ᱪᱟᱦᱟᱜ ᱠᱟᱱᱟ ᱟᱯᱮ ᱥᱟᱶᱛᱮ᱾ ᱟᱹᱰᱤ ᱠᱷᱟᱨᱟᱯ ᱛᱟᱦᱮᱸᱜᱼᱟ, ᱯᱷᱤᱨ ᱵᱷᱤ ᱵᱟᱠᱚ ᱢᱮᱱᱟ ᱡᱟᱦᱟᱸ ᱪᱟᱞᱟᱜ ᱨᱮᱭᱟᱜ ᱛᱟᱦᱮᱸ ᱠᱷᱟᱱ ᱚᱱᱟ ᱫᱚ ᱪᱟᱞᱟᱜ ᱫᱚ ᱦᱩᱭᱩᱜ ᱜᱮᱭᱟ᱾ ᱟᱨ ᱯᱷᱤᱨ ᱱᱚᱰᱮ ᱵᱚᱱ ᱱᱤᱛ ᱵᱚᱱ ᱦᱮᱡ ᱮᱱᱟ ᱫᱷᱟᱱᱵᱟᱫᱽ ᱨᱮᱭᱟᱜ ᱤᱱᱠᱟᱢ ᱴᱮᱠᱥ ᱚᱯᱷᱤᱥ ᱪᱚ ᱠᱚ ᱢᱮᱛᱟᱜ, ᱚᱸᱰᱮ ᱵᱚᱱ ᱦᱮᱡ ᱮᱱᱟ᱾ ᱱᱤᱛᱚᱜ ᱫᱚᱵᱚᱱ ᱛᱤᱭᱟᱹᱜ ᱠᱮᱫᱟ ᱫᱷᱟᱱᱵᱟᱫᱽ ᱨᱮᱭᱟᱜ ᱥᱤᱴᱤ ᱥᱮᱱᱴᱟᱨ᱾ ᱟᱨ ᱯᱷᱤᱨ ᱱᱚᱣᱟ ᱠᱚ ᱥᱟᱢᱱᱮ ᱨᱮᱜᱮ ᱚᱱᱛᱮ ᱫᱚ ᱵᱟᱥ ᱥᱴᱮᱱᱰ ᱢᱮᱱᱟᱜᱼᱟ᱾ ᱟᱨ ᱥᱟᱢᱱᱮ ᱨᱮ ᱵᱟᱥ ᱥᱴᱮᱱᱰ ᱢᱮᱱᱟᱜᱼᱟ, ᱟᱨ ᱦᱟᱱᱛᱮ ᱫᱚ ᱢᱚᱛᱞᱚᱵ ᱠᱤ ᱱᱚᱣᱟ ᱡᱚ ᱤᱧᱟᱹᱜ ᱥᱟᱢᱱᱮ ᱨᱮᱭᱟᱜ ᱨᱟᱥᱛᱟ, ᱱᱚᱣᱟ ᱯᱮ ᱨᱩᱠ ᱫᱟ ᱥᱮ᱾ ᱟᱨ ᱯᱷᱤᱨ ᱡᱚ ᱥᱟᱢᱱᱮ ᱨᱮᱭᱟᱜ ᱡᱚ ᱨᱟᱥᱛᱟ ᱢᱮᱱᱟᱜᱼᱟ, ᱚᱱᱟ ᱫᱚ ᱨᱮᱞᱣᱮ ᱥᱴᱮᱥᱚᱱ ᱥᱮᱫ ᱪᱟᱞᱟᱜᱼᱟ᱾ ᱛᱚ ᱱᱤᱛᱚᱜ ᱫᱚ ᱢᱚᱛᱞᱚᱵ ᱠᱤ ᱡᱚ ᱵᱷᱤ ᱠᱟᱢ ᱛᱟᱦᱮᱸᱜᱼᱟ, ᱚᱱᱟ ᱠᱚ ᱠᱚᱢᱯᱞᱤᱴ ᱵᱟᱲᱟᱭᱮᱱᱟ᱾ ᱦᱟᱱᱟ ᱟᱲᱮ ᱨᱮᱫᱚ ᱨᱟᱢ ᱢᱮᱱᱟᱭᱟ ᱟᱨ ᱢᱟᱹᱱᱤ ᱢᱮᱱᱟᱭᱟ᱾ ᱴᱷᱤᱠ ᱜᱮᱭᱟ, ᱵᱟᱭ᱾ ᱵᱟᱨᱤᱥ ᱨᱮᱭᱟᱜ ᱢᱳᱥᱚᱢ ᱠᱟᱱᱟ, ᱟᱫᱚ ᱱᱤᱛᱚᱜ ᱫᱚ ᱪᱷᱟᱛᱟ ᱩᱰᱩᱠ ᱦᱩᱭᱩᱜ ᱠᱟᱱᱟ᱾ ᱱᱚᱣᱟ ᱫᱚ ᱫᱷᱟᱱᱵᱟᱫᱽ ᱨᱮᱭᱟᱜ ᱥᱤᱴᱤ ᱥᱮᱱᱴᱟᱨ ᱠᱟᱱᱟ, ᱚᱸᱰᱮ ᱵᱚᱱ ᱧᱮᱞ ᱫᱟᱲᱮᱭᱟᱜᱼᱟ᱾ ᱢᱳᱥᱚᱢ ᱠᱟᱯᱷᱤ ᱠᱷᱟᱨᱟᱯ ᱢᱮᱱᱟᱜᱼᱟ᱾ ᱱᱚᱣᱟ ᱴᱷᱟᱱᱰᱟ ᱨᱮ ᱵᱟᱨᱤᱥ ᱨᱮᱭᱟᱜ ᱢᱟᱡᱟ ᱠᱩᱪ ᱟᱞᱟᱜᱽ ᱜᱮ᱾ ᱮᱠ ᱢᱟ ᱨᱮᱭᱟᱲ ᱦᱚᱸ ᱠᱟᱯᱷᱤ ᱨᱮᱭᱟᱲ ᱠᱟᱱ, ᱟᱨ ᱮᱠ ᱩᱯᱚᱨ ᱥᱮ ᱵᱟᱨᱤᱥ, ᱠᱟᱯᱷᱤ ᱢᱳᱥᱚᱢ ᱠᱷᱟᱨᱟᱯ ᱜᱮ᱾ ᱱᱚᱰᱮ ᱵᱚᱱ ᱪᱟᱞᱟᱜᱼᱟ᱾ ᱱᱤᱛᱚᱜ ᱫᱚ ᱦᱮᱡ ᱮᱱᱟ ᱵᱚᱱ, ᱠᱚᱢ ᱥᱮ ᱠᱚᱢ ᱵᱟᱥ ᱥᱴᱮᱱᱰ ᱵᱚᱱ ᱦᱮᱡ ᱮᱱᱟ, ᱡᱚ ᱫᱷᱟᱱᱵᱟᱫᱽ ᱨᱮᱭᱟᱜ ᱢᱮᱱ ᱵᱟᱥ ᱥᱴᱮᱱᱰ ᱠᱟᱱᱟ, ᱚᱸᱰᱮ ᱵᱚᱱ ᱦᱮᱡ ᱮᱱᱟ᱾ ᱱᱚᱣᱟ ᱫᱚ ᱠᱟᱱᱟ ᱥᱚᱨᱫᱟᱨ ᱯᱟᱴᱮᱞ ᱱᱚᱜᱚᱨ, ᱫᱷᱟᱱᱵᱟᱫᱽ᱾ ᱚᱱᱟ ᱥᱟᱢᱱᱮ ᱨᱮᱜᱮ ᱱᱚᱣᱟ ᱟᱲᱮ ᱵᱟᱥ ᱥᱴᱮᱱᱰ ᱢᱮᱱᱟᱜᱼᱟ᱾ ᱱᱚᱰᱮ ᱠᱷᱚᱱ ᱦᱟᱨ ᱡᱟᱭᱜᱟ ᱞᱟᱹᱜᱤᱫ ᱵᱟᱥ ᱠᱷᱩᱞᱟᱹᱜ ᱠᱟᱱᱟ᱾ ᱱᱚᱣᱟ ᱟᱲᱮ ᱵᱚᱱ ᱧᱮᱞ ᱫᱟᱲᱮᱭᱟᱜᱼᱟ᱾ ᱟᱨ ᱱᱚᱣᱟ ᱨᱟᱥᱛᱟ ᱫᱚ ᱥᱤᱫᱷᱮ ᱵᱟᱨᱣᱟᱰᱰᱟ ᱛᱮ ᱪᱟᱞᱟᱜ ᱠᱟᱱᱟ, ᱡᱚ GT road ᱨᱮ ᱪᱟᱞᱟᱣ ᱠᱟᱛᱮ ᱢᱤᱞᱟᱹᱜ ᱠᱟᱱᱟ᱾ ᱟᱨ ᱱᱚᱣᱟ GT road ᱫᱚ दिल्ली टू कोलकाता, जो कि पांच देश को शायद ही जोड़ती है, अफगानिस्तान, इंडिया, बांग्लादेश और शायद अफगानिस्तान। ᱦᱮᱸ, ᱟᱹᱵᱷᱤ ᱛᱚ ᱢᱚᱛᱞᱚᱵ ᱠᱤ ᱢᱟᱭᱤᱱᱰ ᱨᱮ ᱤᱱᱟᱹᱜ ᱫᱷᱮᱭᱟᱱ ᱵᱟᱹᱱᱩᱜᱼᱟ, ᱞᱮᱠᱤᱱ ᱦᱮᱸ, ᱤᱱᱟᱹᱜ ᱫᱚᱧ ᱯᱟᱲᱦᱟᱣ ᱠᱟᱫᱟ, पांच देश को शायद जोड़ती है। कुछ छोटा सा व्यू ᱫᱷᱟᱱᱵᱟᱫᱽ ᱨᱮᱭᱟᱜ, ᱱᱚᱜᱚᱨ ᱱᱤᱜᱚᱢ ᱫᱷᱟᱱᱵᱟᱫᱽ᱾ ᱟᱯᱮ ᱥᱮᱱᱟᱜ ᱢᱳᱥᱚᱢ ᱫᱚ ᱪᱮᱫ ᱞᱮᱠᱟ ᱢᱮᱱᱟᱜᱼᱟ? ᱟᱞᱮ ᱥᱮᱱᱟᱜ ᱢᱳᱥᱚᱢ ᱢᱟ ᱛᱮᱦᱮᱧ ᱢᱟ ᱱᱚᱜᱼᱚᱭ ᱱᱚᱝᱠᱟ, ᱠᱟᱯᱷᱤ ᱡᱟᱫᱟ ᱴᱷᱟᱱᱰᱟ᱾ ᱯᱷᱤᱨ ᱵᱷᱤ ᱥᱟᱱᱟᱢ ᱦᱚᱲ ᱟᱯᱱᱟ ᱟᱯᱱᱟ ᱠᱟᱢ ᱨᱮ ᱵᱤᱡᱤ ᱢᱮᱱᱟᱜ ᱠᱚᱣᱟ᱾ ᱡᱟᱵ ᱛᱟᱠ ᱵᱟᱢ ᱠᱟᱢᱮᱢ, जब तक आप किसी चीज़ को नहीं करोगे, तब आपको खाने के लिए कौन देगा भाई? इसलिए तो काम तो करना ही पड़ेगा। ᱦᱟᱨ ᱪᱤᱡᱽ ᱫᱚ ᱡᱟᱦᱟᱱᱟᱜ ᱫᱚᱭ ᱵᱟᱛᱟᱣ ᱜᱮᱭᱟ, ᱵᱟᱴ ᱨᱮᱸᱜᱮᱡ ᱞᱟᱡ ᱫᱚ ᱪᱮᱫ ᱦᱚᱸ ᱵᱟᱭ ᱵᱟᱛᱟᱣᱟ᱾ ᱢᱚᱛᱞᱚᱵ ᱠᱤ ᱢᱳᱥᱚᱢ ᱴᱷᱟᱱᱰᱟ ᱜᱮᱭᱟ, ᱜᱚᱨᱚᱢ ᱜᱮᱭᱟ, ᱵᱚᱨᱥᱟᱛ ᱜᱮᱭᱟ, ᱫᱟᱜ ᱮᱫᱟᱭ ᱥᱮ ᱪᱮᱫ ᱦᱚᱸ ᱵᱟᱝ, ᱚᱱᱟ ᱠᱚᱫᱚ ᱪᱮᱫ ᱦᱚᱸ ᱵᱟᱭ ᱵᱟᱪᱷᱟᱣᱟ᱾ ᱡᱟᱵ ᱛᱟᱠ ᱞᱟᱭᱤᱯᱷ ᱢᱮᱱᱟᱜᱼᱟ, ᱛᱟᱵ ᱛᱟᱠ ᱨᱮᱸᱜᱮᱡ ᱫᱚ ᱦᱩᱭᱩᱜ ᱜᱮᱭᱟ, ᱞᱟᱡ ᱫᱚ ᱠᱟᱹᱢᱤ ᱫᱚ ᱦᱩᱭᱩᱜ ᱜᱮᱭᱟ᱾ ᱟᱨ ᱥᱟᱱᱟᱢ ᱟᱯᱱᱟ ᱟᱯᱱᱟ ᱠᱟᱢ ᱫᱚ ᱵᱟᱵᱚᱱ ᱤᱠᱟᱹᱭᱟ ᱥᱮ, ᱚᱱᱟ ᱠᱟᱢ ᱫᱚᱵᱚᱱ ᱪᱮᱠᱟ ᱫᱚ ᱦᱩᱭᱩᱜ ᱜᱮᱭᱟ᱾ ᱵᱟᱢ ᱪᱮᱠᱟᱭ ᱠᱷᱟᱱ ᱫᱚ ᱡᱚᱢᱟᱢ ᱪᱮᱠᱟ? ᱟᱫᱚ ᱚᱱᱟᱛᱮ ᱞᱟᱜᱽᱵᱷᱟᱜᱽ ᱥᱟᱱᱟᱢ ᱦᱚᱲ ᱟᱯᱱᱟ ᱟᱯᱱᱟ ᱠᱟᱢ ᱨᱮᱫᱚ ᱪᱟᱞᱟᱜ ᱫᱚ ᱡᱟᱹᱨᱩᱨᱤ ᱜᱮᱭᱟ᱾ ᱤᱧᱟᱹᱜ ᱮᱡᱽ ᱟᱨ ᱤᱧᱟᱹᱜ ᱦᱟᱭᱤᱴ ᱠᱮ ᱦᱤᱥᱟᱹᱵ ᱛᱮ, ᱢᱚᱛᱞᱚᱵ ᱠᱤ ᱦᱚᱲ ᱫᱚᱠᱚ ᱢᱤᱛᱟᱹᱧ ᱜᱮᱭᱟ ᱠᱤ ᱠᱟᱯᱷᱤᱢ ᱵᱟᱲᱟᱭᱮᱱᱟ, ᱛᱤᱥᱮᱢ ᱡᱚᱵᱟ ᱥᱮ ᱛᱤᱥᱮᱢ ᱵᱟᱯᱞᱟᱜᱼᱟ᱾ ᱞᱮᱠᱤᱱ ᱤᱧᱟᱹᱜ ᱦᱤᱥᱟᱹᱵ ᱛᱮᱫᱚ ᱤᱧ ᱫᱚᱧ ᱢᱮᱱᱟ ᱠᱤ ᱠᱟᱯᱷᱤ ᱵᱟᱪᱪᱟ ᱜᱤᱭᱟᱹᱧ ᱥᱮ ᱠᱟᱯᱷᱤᱧ ᱤᱭᱟᱹ ᱜᱮᱭᱟ, ᱪᱷᱳᱴᱮ ᱜᱤᱭᱟᱹᱧ᱾ ᱟᱫᱚ ᱯᱷᱮᱢᱤᱞᱤ ᱛᱚ ᱠᱚ ᱢᱮᱱᱟ, ᱩᱱᱠᱩ ᱫᱚᱠᱚ ᱨᱚᱲ ᱜᱮᱭᱟ ᱛᱚ, ᱤᱱᱟᱹᱜ ᱞᱮ ᱯᱟᱲᱦᱟᱣ ᱠᱮᱫ ᱢᱮᱭᱟ, ᱤᱱᱟᱹᱜ ᱞᱮ, ᱛᱚ ᱞᱟᱜᱽᱵᱷᱟᱜᱽ ᱚᱱᱟ ᱨᱮᱭᱟᱜ ᱨᱮᱡᱟᱞᱴ ᱛᱤᱥᱚᱜ ᱦᱤᱡᱩᱜᱼᱟ ᱵᱟᱝ ᱦᱤᱡᱩᱜᱼᱟ, ᱚᱱᱟ ᱠᱚᱨᱮ ᱜᱮ ᱠᱟᱹᱴᱤᱡ ᱢᱮᱦᱱᱚᱛ ᱞᱟᱜᱟᱣ ᱢᱮᱱᱟᱜᱼᱟ, ᱚᱱᱟ ᱠᱚ ᱠᱟᱹᱢᱤ ᱨᱮ ᱞᱟᱹᱜᱤᱫ ᱜᱮ᱾ ᱜᱟᱨᱡᱮᱱ ᱥᱮ ᱢᱚᱛᱞᱚᱵ ᱚᱨ ᱥᱚᱢᱟᱡᱽ ᱚᱱᱟ ᱫᱚ ᱵᱟᱠᱚ ᱤᱭᱟᱹ ᱪᱟᱦᱟᱣᱟ ᱠᱤ ᱟᱢᱟᱜ ᱛᱤᱱᱟᱹᱜ ᱰᱤᱜᱽᱨᱤ ᱢᱮᱱᱟᱜᱼᱟ, ᱛᱤᱱᱟᱹᱜ ᱱᱚᱞᱮᱡᱽ ᱢᱮᱱᱟᱜ ᱛᱟᱢᱟ᱾ ᱩᱱᱠᱩ ᱫᱚ ᱠᱚ ᱱᱚᱣᱟ ᱠᱚ ᱧᱮᱞᱟ ᱠᱤ ᱟᱢ ᱤᱱᱟᱹᱜ ᱮᱢ ᱯᱟᱲᱦᱟᱣ ᱠᱟᱱᱟ, ᱟᱜᱟᱨ ᱟᱢ ᱴᱷᱮᱱ ᱡᱚᱵ ᱢᱮᱱᱟᱜ ᱠᱷᱟᱱ, ᱡᱟᱦᱟᱸ ᱛᱤᱱᱟᱹᱜ ᱜᱮ ᱰᱤᱜᱽᱨᱤ ᱢᱮᱱᱟᱜ ᱛᱟᱢᱟ, ᱟᱜᱟᱨ ᱡᱚᱵ ᱢᱮᱱᱟᱜ ᱛᱟᱢ ᱠᱷᱟᱱ, ᱟᱢ ᱫᱚ, ᱦᱮᱸ, ᱟᱢ ᱫᱚ ᱯᱟᱲᱦᱟᱣ ᱞᱤᱠᱷᱟᱹᱣ ᱦᱚᱲ ᱠᱟᱱᱟᱢ᱾ ᱟᱨ ᱟᱢ ᱵᱚᱦᱩᱛ ᱥᱟᱨᱟ ᱰᱤᱜᱽᱨᱤ ᱢᱮᱱᱟᱜ ᱛᱟᱢᱟ, ᱟᱜᱟᱨ PhD ᱠᱟᱜ ᱠᱮ, ᱟᱵᱚ ᱴᱷᱮᱱ ᱫᱚ ᱞᱟᱥᱴ ᱚᱯᱥᱚᱱ ᱱᱚᱣᱟ ᱜᱮ ᱢᱮᱱᱟᱜᱼᱟ, ᱢᱟᱥᱴᱟᱨ ᱠᱟᱛᱮ PhD᱾ ᱟᱜᱟᱨ PhD ᱟᱢᱮᱢ ᱠᱚᱨᱟᱣ ᱠᱟᱜ ᱠᱷᱟᱱ, ᱢᱚᱛᱞᱚᱵ ᱠᱤ ᱟᱢ ᱫᱚ, ᱦᱮᱸ, ᱟᱪᱪᱷᱟᱢ ᱱᱚᱞᱮᱡᱽ ᱠᱟᱱᱟ, ᱵᱟᱴ ᱥᱚᱢᱟᱡᱽ ᱨᱮᱭᱟᱜ ᱟᱨ ᱯᱷᱮᱢᱤᱞᱤ ᱨᱮᱭᱟᱜ ᱱᱚᱡᱚᱨ ᱨᱮᱫᱚ, ᱢᱚᱛᱞᱚᱵ ᱠᱤ ᱟᱜᱟᱨ ᱟᱢ ᱴᱷᱮᱱ ᱡᱚᱵ ᱢᱮᱱᱟᱜᱼᱟ, ᱛᱟᱵ ᱜᱮ ᱟᱢ ᱠᱚ ᱢᱮᱛᱟᱢᱟ, ᱦᱮᱸ, ᱟᱢ ᱫᱚᱢ ᱥᱤᱠᱪᱷᱤᱛ ᱜᱮᱭᱟ᱾ ᱮᱴ ᱞᱟᱥᱴ ᱤᱧᱟᱹᱜ ᱨᱩᱢᱤᱧ ᱯᱚᱦᱪᱟᱣ ᱮᱱᱟ᱾ ᱵᱟᱨᱤᱥ ᱨᱮᱭᱟᱜ ᱢᱳᱥᱚᱢ, ᱮᱠ ᱠᱩᱣᱟᱥᱟ ᱮᱠ ᱴᱷᱟᱱᱰᱟ, ᱛᱤᱱᱚ ᱮᱠ ᱥᱟᱛ ᱢᱤᱞᱟᱹᱣ ᱠᱟᱛᱮ ᱱᱤᱛᱚᱜ ᱫᱚ ᱢᱮᱱᱟᱜᱼᱟ᱾ ᱜᱟᱛᱮ ᱠᱚ, ᱟᱨ ᱱᱚᱣᱟ ᱪᱚᱥᱢᱟ ᱫᱚ ᱢᱚᱛᱞᱚᱵ ᱠᱤ ᱯᱟᱣᱟᱨ ᱨᱮᱭᱟᱜ ᱠᱟᱱ ᱛᱤᱧ ᱦᱚᱨᱚᱜ ᱮᱫᱟ, ᱵᱟᱴ ᱤᱧ ᱫᱚ ᱦᱚᱨᱚᱜ ᱫᱚ ᱵᱟᱝ ᱥᱟᱱᱟᱭᱤᱧᱟ᱾ ᱟᱫᱚ ᱱᱚᱣᱟ ᱫᱚᱧ ᱢᱮᱱᱟ ᱢᱚᱡᱽᱵᱩᱨᱤ, ᱵᱚᱦᱩᱛ ᱠᱚ ᱥᱚᱠ ᱛᱮᱠᱚ ᱦᱚᱨᱚᱜᱟ, ᱥᱮ ᱦᱟᱢᱠᱳ ᱭᱮ ᱪᱚᱥᱢᱟ ᱯᱮᱦᱱᱟ᱾ ᱤᱧ ᱫᱚ ᱠᱳᱭ ᱪᱚᱥᱢᱟ ᱦᱚᱨᱚᱜ ᱫᱚ ᱵᱟᱝ ᱥᱟᱱᱟᱧᱟ, ᱱᱚᱣᱟ ᱦᱚᱸ ᱵᱟᱝ ᱦᱚᱨᱚᱜ ᱥᱟᱱᱟᱧᱟ᱾ ᱟᱫᱚ ᱛᱮᱦᱮᱧ ᱫᱚ ᱵᱟᱦᱨᱮ ᱥᱮᱫ ᱦᱩᱭ ᱞᱮᱱᱟ, ᱫᱟᱬᱟ ᱵᱟᱲᱟ ᱪᱟᱞᱟᱜ ᱦᱩᱭ ᱞᱮᱱᱟ᱾ ᱟᱫᱚ ᱯᱷᱤᱨ ᱚᱱᱛᱮ ᱠᱷᱚᱱ ᱫᱟᱬᱟ ᱵᱟᱲᱟ ᱠᱟᱛᱮ ᱟᱡ ᱛᱷᱚᱲᱟ ᱢᱳᱥᱚᱢ ᱫᱚ ᱠᱟᱯᱷᱤ ᱤᱭᱟᱹ ᱴᱷᱟᱱᱰᱟ ᱛᱟᱦᱮᱸᱜᱼᱟ, ᱯᱷᱤᱨ ᱵᱟᱨᱤᱥ ᱦᱚᱸ ᱛᱟᱦᱮᱸᱜᱼᱟ, ᱛᱚ ᱯᱷᱩᱞ ᱤᱱᱡᱚᱭ ᱦᱩᱭᱱᱟ᱾ ᱟᱵ ᱢᱚᱛᱞᱚᱵ ᱠᱤ ᱠᱩᱪ ᱛᱟᱦᱮᱸᱜᱼᱟ ᱯᱟᱨᱥᱚᱱᱟᱞ, ᱢᱚᱛᱞᱚᱵ ᱠᱤ ᱤᱱᱟᱹᱜ ᱫᱚ ᱢᱚᱛᱞᱚᱵ ᱠᱭᱟ ᱵᱚᱞᱛᱮ ᱚᱱᱟ ᱫᱚ ᱯᱟᱨᱥᱚᱱᱟᱞ ᱫᱚ ᱯᱟᱨᱥᱚᱱᱟᱞ ᱜᱮ ᱛᱟᱦᱮᱸ ᱦᱚᱪᱚᱣᱟᱜ, ᱚᱱᱟ ᱫᱚ ᱨᱮᱠᱚᱨᱰᱤᱝ ᱨᱮᱭᱟᱜ ᱫᱚ ᱤᱱᱟᱹᱜ ᱢᱚᱛᱞᱚᱵ ᱠᱤ ᱥᱚᱵ ᱵᱟᱛ ᱫᱚ ᱥᱚᱵᱠᱮ ᱥᱟᱢᱱᱮ ᱯᱟᱵᱽᱞᱤᱥ ᱨᱮᱭᱟᱜ ᱫᱚ ᱠᱳᱭ ᱫᱚᱨᱠᱟᱨ ᱵᱟᱹᱱᱩᱜᱼᱟ᱾ ᱡᱟᱵ ᱚᱱᱟ ᱦᱩᱭᱩᱜᱼᱟ ᱦᱟᱸᱜ, ᱡᱟᱵ ᱫᱮᱠᱷᱟᱣ ᱨᱮᱭᱟᱜ ᱛᱟᱦᱮᱱᱟ, ᱛᱚ ᱩᱱ ᱨᱮ ᱚᱱᱟ ᱪᱤᱡᱽ ᱫᱮᱠᱷᱟᱣ᱾ ᱛᱚ ᱟᱨ ᱠᱚᱫᱚ ᱴᱷᱤᱠ ᱵᱟᱲᱟ ᱜᱮᱭᱟ᱾ ᱚᱱᱛᱮ ᱠᱷᱚᱱ ᱦᱮᱡ ᱵᱟᱲᱟ ᱠᱟᱛᱮ ᱤᱵᱷᱤᱱᱤᱝ ᱴᱟᱭᱤᱢ ᱨᱮ ᱦᱮᱡ ᱵᱟᱲᱟᱭᱮᱱᱟ, ᱱᱟᱥᱛᱟ ᱵᱟᱲᱟ ᱦᱩᱭᱱᱟ᱾ ᱟᱨ ᱯᱷᱤᱨ ᱱᱤᱛ ᱫᱚ ᱦᱩᱭᱱᱟ, ᱰᱤᱱᱟᱨ ᱦᱩᱭᱱᱟ᱾ ᱰᱤᱱᱟᱨ ᱠᱟᱛᱮ ᱟᱵᱷᱤ ᱦᱟᱞ ᱯᱷᱤᱞᱦᱟᱞ ᱤᱧᱟᱹᱜ ᱢᱮᱱᱟᱜ ᱛᱤᱧᱟᱹ ᱯᱮᱯᱟᱨ, ᱮᱠᱡᱟᱢ ᱢᱮᱱᱟᱜᱼᱟ᱾ ᱚᱱᱟ ᱤᱭᱟᱹᱛᱮ ᱮᱠᱡᱟᱢ ᱨᱮᱭᱟᱜ ᱛᱮᱭᱟᱨᱤ ᱦᱩᱭᱩᱜ ᱠᱟᱱᱟ᱾ ᱠᱟᱯᱷᱤ ᱥᱟᱨᱟ ᱠᱚᱥᱪᱮᱱ ᱯᱮᱯᱟᱨ ᱦᱚᱸ ᱥᱟᱛᱷ ᱨᱤᱧ ᱥᱚᱞᱵᱷ ᱮᱫᱟ ᱯᱤᱪᱷᱞᱮ ᱥᱟᱞ ᱨᱮᱭᱟᱜ᱾ ᱮᱠᱡᱟᱢ ᱫᱚ ᱱᱚᱣᱟ ᱨᱮᱭᱟᱜ ᱢᱮᱱᱟᱜ ᱛᱤᱧᱟᱹ᱾ ᱥᱤᱴᱮᱴ ᱫᱚ ᱵᱟᱹᱧ ᱠᱳᱣᱟᱞᱤᱯᱷᱟᱭ ᱟᱠᱟᱫᱟ, ᱚᱱᱟᱛᱮ ᱥᱤᱴᱮᱴ ᱨᱮᱭᱟᱜ ᱵᱤᱮᱰ ᱠᱚᱢᱯᱞᱤᱴ ᱠᱟᱱᱟ᱾ ᱟᱫᱚ ᱚᱱᱟᱛᱮ ᱢᱚᱛᱞᱚᱵ ᱠᱤ ᱥᱮᱱᱴᱨᱟᱞ ᱴᱤᱪᱟᱨ ᱵᱮᱱᱟᱜ ᱞᱟᱹᱜᱤᱫ ᱫᱚ ᱥᱤᱴᱮᱴ ᱫᱚ ᱮᱢ ᱫᱚ ᱫᱚᱨᱠᱟᱨ ᱜᱮ᱾ ᱟᱨ ᱢᱚᱛᱞᱚᱵ ᱠᱩᱪ ᱵᱷᱤ ᱟᱜᱟᱨ ᱤᱧ ᱛᱚᱨᱚᱯ ᱠᱷᱚᱱ ᱥᱴᱟᱰᱤ ᱥᱮ ᱨᱤᱞᱮᱴᱮᱰ ᱤᱧ ᱤᱱᱯᱷᱚᱨᱢᱮᱥᱚᱱ ᱤᱧ ᱮᱢ ᱫᱟᱲᱮᱭᱟᱯᱮᱭᱟ᱾ ᱟᱨ ᱤᱱᱟᱹᱜ ᱱᱚᱞᱮᱡᱽ ᱫᱚ ᱵᱟᱹᱱᱩᱜᱼᱟ, ᱯᱷᱤᱨ ᱵᱷᱤ ᱛᱤᱱᱟᱹᱜ ᱤᱧ ᱴᱷᱮᱱ ᱢᱮᱱᱟᱜᱼᱟ, ᱤᱱᱟᱹᱜ ᱤᱧ ᱟᱯᱮ ᱥᱟᱶᱛᱮᱧ ᱥᱟᱡᱷᱟᱭᱟ᱾ ᱟᱨ ᱟᱯᱮ ᱴᱷᱮᱱ ᱦᱚᱸ ᱢᱚᱛᱞᱚᱵ ᱠᱤ ᱠᱤᱥᱤ ᱥᱮ ᱨᱤᱞᱮᱴᱮᱰ ᱟᱜᱟᱨ ᱤᱧ ᱤᱱᱯᱷᱚᱨᱢᱮᱥᱚᱱ ᱮᱢᱚᱜ ᱯᱮ ᱪᱟᱦᱟᱣ ᱠᱟᱱᱟ, ᱛᱚ ᱤᱧᱟᱹᱜ ᱤᱱᱥᱴᱟᱜᱨᱟᱢ ᱨᱮ ᱯᱮ ᱤᱧ ᱯᱮ ᱢᱮᱱ ᱫᱟᱲᱮᱣᱟᱹᱧᱟ, ᱵᱟᱝᱠᱷᱟᱱ ᱤᱭᱩᱴᱩᱵᱽ ᱨᱮ ᱠᱚᱢᱮᱱᱴ ᱥᱮᱠᱥᱚᱱ ᱨᱮ ᱢᱮᱱᱟᱜᱼᱟ, ᱚᱸᱰᱮ ᱤᱧ ᱯᱮ ᱮᱢ ᱫᱟᱲᱮᱣᱟᱹᱧᱟ᱾ ᱚᱱᱟ ᱫᱚ ᱠᱳᱭ ᱵᱟᱹᱲᱤᱡ ᱵᱟᱛ ᱫᱚ ᱵᱟᱝ ᱠᱟᱱᱟ᱾ ᱵᱟᱠᱚ ᱢᱮᱱᱟ, ᱱᱚᱞᱮᱡᱽ ᱫᱚ ᱢᱚᱛᱞᱚᱵ ᱠᱤ ᱡᱟᱦᱟᱸ ᱠᱷᱚᱱ ᱜᱮ ᱦᱟᱛᱟᱣ ᱫᱚ ᱫᱚᱨᱠᱟᱨ ᱜᱮᱭᱟ᱾ ᱚᱱᱟ ᱫᱚ ᱠᱳᱭ ᱪᱷᱳᱴᱤ ᱵᱟᱛ ᱫᱚ ᱵᱟᱝ ᱠᱟᱱᱟ᱾ ᱤᱧ ᱠᱷᱚᱱ ᱡᱩᱱᱤᱭᱟᱨ ᱜᱮᱭᱟ, ᱤᱧ ᱠᱷᱚᱱ ᱥᱤᱱᱤᱭᱟᱨ ᱜᱮᱭᱟ, ᱩᱱᱤ ᱠᱷᱚᱱ ᱦᱚᱸ ᱤᱱᱯᱷᱚᱨᱢᱮᱥᱚᱱ ᱫᱚ ᱦᱟᱛᱟᱣ ᱫᱚ ᱪᱟᱦᱤᱭᱮ ᱜᱮᱭᱟ᱾ ᱠᱳᱭ ᱢᱚᱛᱞᱚᱵ ᱠᱤ ᱚᱱᱟ ᱞᱟᱹᱜᱤᱫ ᱫᱚ ᱠᱳᱭ ᱦᱚᱲ ᱫᱚ ᱵᱟᱭ ᱠᱟᱹᱴᱤᱡᱚᱜᱼᱟ ᱥᱮ ᱵᱟᱭ ᱤᱭᱟᱹᱜᱼᱟ᱾ ᱚᱨ ᱥᱟᱛ ᱥᱟᱛ ᱡᱟᱦᱟᱸᱭ ᱡᱟᱦᱟᱸᱭ ᱵᱤᱯᱤᱮᱥᱥᱤ ᱯᱮ ᱯᱮᱨᱮᱡ ᱟᱠᱟᱫᱟ, ᱩᱱᱠᱩᱣᱟᱜ ᱦᱚᱸ ᱯᱮᱯᱟᱨ ᱢᱮᱱᱟᱜᱼᱟ᱾ ᱟᱫᱚ ᱚᱱᱟᱛᱮ ᱤᱧ ᱵᱟᱨᱭᱟ ᱯᱮᱭᱟ ᱯᱮᱯᱟᱨ ᱢᱮᱱᱟᱜ ᱫᱚ ᱚᱠᱟᱴᱟᱜ ᱮᱢ ᱛᱮᱭᱟᱨᱟ, ᱱᱚᱣᱟ ᱦᱚᱸ ᱥᱟᱛ ᱥᱟᱛ ᱨᱮ ᱦᱤᱡᱩᱜ ᱠᱟᱱᱟ᱾ ᱠᱟᱯᱷᱤ ᱴᱮᱱᱥᱚᱱ ᱜᱮ ᱢᱮᱱᱟᱜᱼᱟ᱾ ᱚᱨ ᱯᱷᱤᱨ ᱯᱷᱮᱢᱤᱞᱤ ᱣᱟᱞᱟ ᱯᱨᱮᱥᱟᱨ ᱢᱮᱱᱟᱜᱼᱟ, ᱤᱱᱟᱹᱜ ᱰᱤᱜᱽᱨᱤ ᱞᱮ ᱠᱟᱛᱮ, ᱤᱱᱟᱹᱜ ᱰᱤᱜᱽᱨᱤ ᱞᱮ ᱠᱟᱛᱮ ᱟᱵᱷᱤ ᱛᱟᱠ ᱡᱚᱵ, ᱛᱚ ᱡᱚᱵ ᱫᱚ ᱟᱥᱟᱱ ᱫᱚ ᱵᱟᱝ ᱠᱟᱱᱟ᱾ ᱠᱷᱟᱹᱞᱤ ᱨᱚᱲ, ᱤᱧ ᱞᱮᱠᱟᱱ ᱥᱴᱩᱰᱮᱱᱴ ᱵᱚᱦᱩᱛ ᱥᱟᱨᱟ ᱢᱮᱱᱟᱜ ᱠᱚᱣᱟ, ᱩᱱᱠᱩ ᱥᱟᱛᱮ ᱯᱷᱟᱭᱤᱴ ᱦᱩᱭᱩᱜᱼᱟ᱾ ᱟᱨ ᱮᱠ ᱱᱟ ᱮᱠ ᱫᱤᱱ ᱫᱚ ᱡᱟᱵ ᱤᱱᱟᱹᱜ ᱤᱧ ᱢᱮᱦᱱᱚᱛ ᱠᱷᱟᱱ, ᱮᱠ ᱱᱟ ᱮᱠ ᱫᱤᱱ ᱫᱚ ᱟᱯᱮᱭᱟᱜ ᱥᱟᱯᱳᱨᱴ ᱭᱟ ᱯᱷᱮᱢᱤᱞᱤᱭᱟᱜ ᱥᱟᱯᱳᱨᱴ ᱭᱟ ᱩᱯᱚᱨ ᱨᱮᱱ ᱪᱟᱸᱫᱳ ᱵᱚᱸᱜᱟ ᱟᱥᱤᱨᱵᱟᱫᱽ ᱛᱮᱫᱚ ᱥᱟᱱᱟᱢ ᱵᱚᱱ ᱠᱞᱤᱭᱟᱨ ᱜᱮᱭᱟ᱾ ᱦᱮᱸ, ᱮᱭᱥᱮ ᱫᱚ ᱵᱟᱝ ᱠᱟᱱᱟ ᱠᱤ ᱡᱮ ᱱᱚᱰᱮ ᱛᱟᱠᱤᱧ ᱯᱳᱸᱣᱪᱷᱟᱣ ᱟᱠᱟᱱ ᱠᱷᱟᱱ ᱛᱚ ᱟᱨᱦᱚᱸ ᱠᱩᱪ ᱥᱴᱮᱯ ᱟᱜᱮ ᱵᱟᱲᱦᱟᱣ ᱦᱩᱭᱩᱜᱼᱟ᱾ ᱦᱮᱸ ᱢᱟ ᱴᱷᱤᱠ ᱜᱮᱭᱟ, ᱛᱮᱦᱮᱧ ᱫᱚ ᱱᱚᱝᱠᱟ ᱜᱮᱵᱚᱱ ᱨᱚᱯᱚᱲᱟ᱾ ᱚᱨ ᱟᱯᱮᱭᱟᱜ ᱛᱮᱦᱮᱧ ᱫᱚ ᱫᱤᱱ ᱪᱮᱫ ᱞᱮᱠᱟ ᱪᱟᱞᱟᱣ ᱠᱟᱱᱟ? ᱟᱥᱟᱭᱮᱫᱟᱹᱧ ᱟᱯᱮ ᱦᱚᱸ ᱪᱟᱞᱟᱣ ᱠᱟᱱᱟ ᱢᱚᱡᱽ ᱜᱮ, ᱚᱨ ᱤᱧᱟᱹᱜ ᱢᱟ ᱢᱚᱡᱽ ᱜᱮ ᱪᱟᱞᱟᱣ ᱠᱟᱱᱟ᱾ ᱤᱱᱟᱹᱜ ᱤᱧ ᱞᱟᱹᱭ ᱯᱮᱭᱟ ᱠᱤ डेट था किसी के साथ, ᱤᱱᱟᱹᱜ ᱜᱤᱧ ᱞᱟᱹᱭ ᱫᱟᱲᱮᱭᱟᱯᱮᱭᱟ᱾ तो ᱚᱱᱟ अब कौन गया था, हम गए थे या कोई और गया था, या कबाब में हड्डी बनने हम गए थे, या सामने वाला कोई और गया था मेरे साथ, ᱤᱱᱟᱹᱜ ᱫᱚ ᱤᱧ ᱫᱚ ᱵᱟᱝ, ᱤᱱᱟᱹᱜ ᱤᱧ ᱞᱟᱹᱭ ᱫᱟᱲᱮᱭᱟᱜᱼᱟ᱾ हाँ, कोई गया था डेट पे। ᱴᱷᱤᱠ ᱜᱮᱭᱟ, ᱵᱟᱭ, ᱜᱩᱰ ᱱᱟᱭᱤᱴ᱾ ᱴᱷᱤᱠ ᱜᱮᱭᱟ, ᱱᱮᱠᱥᱴ ᱫᱤᱱ ᱵᱚᱱ ᱧᱟᱯᱟᱢᱟ᱾ ᱵᱟᱭ᱾